ᱦᱟᱭ ᱯᱷᱨᱮᱱᱰᱥ, ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱪᱮᱱᱮᱞ ᱨᱮ, ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱜᱟᱛᱮ ᱠᱚ ᱢᱤᱫᱴᱤᱡ ᱟᱹᱰᱤ ᱢᱚᱡᱟᱫᱟᱨ ᱠᱟᱛᱷᱟ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱟᱠᱟᱱᱟ᱾ ᱛᱮᱦᱮᱧ ᱫᱚ ᱯᱷᱟᱹᱞᱛᱩ ᱠᱟᱛᱷᱟ᱾ ᱯᱷᱟᱹᱞᱛᱩ ᱠᱟᱛᱷᱟ ᱨᱮ ᱛᱤᱱᱟᱹᱜ ᱥᱚᱲᱚᱢ, ᱛᱤᱱᱟᱹᱜ ᱥᱤᱵᱤᱞ ᱵᱩᱡᱷᱟᱹᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱱᱤᱱᱟᱹᱜ ᱢᱚᱡᱟ ᱠᱟᱛᱷᱟᱧ ᱟᱹᱜᱩ ᱠᱟᱛᱮ ᱤᱧ ᱦᱮᱡ ᱟᱠᱟᱱᱟ ᱟᱯᱮ ᱠᱚ ᱥᱟᱢᱟᱝ ᱨᱮ᱾ ᱟᱸᱡᱚᱢ ᱞᱮᱠᱷᱟᱱ ᱯᱮ ᱞᱟᱸᱫᱟ ᱞᱟᱸᱫᱟ ᱛᱮ ᱞᱟᱡ ᱠᱚ ᱦᱟᱹᱥᱩ ᱩᱛᱟᱹᱨ ᱜᱚᱫ ᱯᱮᱭᱟ᱾ ᱪᱚᱞᱚ ᱵᱚᱱ ᱚᱱᱟ ᱜᱮᱵᱚᱱ ᱟᱸᱡᱚᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱮᱱᱠᱷᱟᱱ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱪᱚᱞᱚ ᱛᱟᱦᱞᱮ ᱛᱮᱦᱮᱧᱟᱜ ᱵᱞᱚᱜ ᱵᱷᱤᱰᱤᱭᱳ ᱥᱮ ᱯᱷᱟᱹᱞᱛᱩ ᱠᱟᱛᱷᱟ ᱵᱚᱱ ᱮᱛᱚᱦᱚᱵ ᱞᱮᱜᱮ᱾ ᱢᱤᱫ ᱡᱚᱠᱷᱟ ᱪᱮᱫ ᱪᱤᱠᱟᱹ ᱟᱠᱟᱱᱟ, ᱥᱟᱸᱜᱟᱛᱮᱭᱟ ᱠᱤᱱ ᱨᱚᱯᱚᱲ ᱠᱟᱱᱟ ᱦᱟᱸᱜ᱾ ᱥᱟᱸᱜᱟᱛᱮᱭᱟ ᱨᱚᱯᱚᱲ ᱢᱟ ᱵᱟᱰᱟᱭ ᱜᱮᱭᱟᱵᱚᱱ, ᱢᱚᱡᱟᱠ, ᱦᱟᱹᱥᱤ ᱢᱚᱡᱟᱠ, ᱥᱟᱨᱟ ᱜᱷᱟᱹᱲᱤᱡ ᱢᱚᱡᱟ ᱨᱮᱱᱟᱜ ᱠᱟᱛᱷᱟ ᱠᱟᱱᱟ᱾ ᱟᱫᱚ ᱪᱮᱫ ᱪᱤᱠᱟᱹ ᱟᱠᱟᱱᱟ, ᱫᱤᱱ ᱜᱮᱠᱤᱱ ᱨᱚᱯᱚᱲᱟ ᱚᱱᱠᱟ᱾ ᱟᱫᱚ ᱢᱤᱫ ᱡᱚᱠᱷᱟ ᱫᱚ ᱪᱮᱫ ᱪᱤᱠᱟᱹᱭᱮᱱᱟ, ᱥᱟᱸᱜᱟᱛ ᱠᱚᱲᱟ ᱞᱟᱹᱭᱮᱫᱼᱟᱭ, ᱥᱟᱸᱜᱟᱛ ᱠᱚᱲᱟ ᱟᱨ ᱥᱟᱸᱜᱟᱛ ᱠᱩᱲᱤ ᱠᱤᱱ ᱨᱚᱯᱚᱲ ᱠᱟᱱᱟ᱾ ᱟᱫᱚ ᱥᱟᱸᱜᱟᱛ ᱠᱩᱲᱤ ᱞᱟᱹᱭᱮᱫᱼᱟᱭ, ᱟᱢ ᱢᱟ ᱫᱤᱱ ᱜᱮ ᱵᱮᱥ ᱵᱮᱥ ᱠᱟᱛᱷᱟ ᱦᱚᱸ ᱵᱟᱢ ᱞᱟᱹᱭᱟ, ᱥᱤᱵᱤᱞ ᱥᱤᱵᱤᱞ ᱠᱟᱛᱷᱟ ᱦᱚᱸ ᱵᱟᱢ ᱞᱟᱹᱭᱟ, ᱜᱮᱡᱮᱨ ᱜᱮᱡᱮᱨᱚᱜ ᱟᱢ, ᱡᱟᱦᱟᱱᱟᱜ ᱜᱮ ᱥᱚᱸᱜᱮᱢ ᱨᱟᱹᱜᱤᱜᱼᱟ, ᱟᱨ ᱮᱢᱟᱱ ᱛᱮᱭᱟᱜ ᱚᱱᱠᱟ ᱞᱟᱹᱭᱮᱫᱼᱟᱭ᱾ ᱟᱪᱪᱷᱟ, ᱴᱷᱤᱠ ᱜᱮᱭᱟ᱾ ᱟᱫᱚ ᱥᱟᱸᱜᱟᱛ ᱠᱚᱲᱟ ᱪᱤᱱᱛᱟᱹ ᱠᱮᱜᱼᱟᱭ, ᱟᱪᱪᱷᱟ, ᱤᱧ ᱢᱟ ᱫᱤᱱ ᱜᱮ ᱥᱤᱵᱤᱞ ᱥᱤᱵᱤᱞ ᱠᱟᱛᱷᱟᱧ ᱨᱚᱲᱮᱜᱼᱟ, ᱟᱨ ᱚᱠᱟ ᱞᱮᱠᱟᱱ ᱥᱤᱵᱤᱞ ᱥᱤᱵᱤᱞ ᱠᱟᱛᱷᱟ ᱟᱸᱡᱚᱢ ᱥᱟᱱᱟᱭᱮ ᱠᱟᱱᱟ? ᱢᱟ ᱫᱤᱱ ᱜᱮ ᱥᱤᱵᱤᱞ ᱥᱤᱵᱤᱞᱟᱜ ᱤᱧ ᱨᱚᱯᱚᱲ ᱠᱟᱱᱟ, ᱟᱨ ᱚᱠᱟ ᱞᱮᱠᱟᱱ ᱥᱤᱵᱤᱞ ᱥᱤᱵᱤᱞ? ᱟᱫᱚ ᱞᱟᱹᱭᱮᱜᱼᱟᱭ, ᱟᱢ ᱢᱟ ᱡᱟᱦᱟᱱᱟᱜ ᱠᱟᱛᱷᱟ ᱨᱮᱜᱮ ᱥᱚᱸᱜᱮᱢ ᱨᱟᱹᱜᱤ ᱜᱚᱫᱚᱜᱼᱟ᱾ ᱢᱟ, ᱛᱮᱦᱮᱧ ᱫᱚ ᱠᱟᱹᱴᱤᱡ ᱥᱤᱵᱤᱞ ᱥᱤᱵᱤᱞᱟᱜ ᱠᱟᱛᱷᱟ ᱠᱟᱹᱴᱤᱡ ᱞᱟᱹᱭ ᱧᱚᱜ ᱟᱹᱧ ᱢᱮ᱾ ᱟᱫᱚ ᱥᱟᱸᱜᱟᱛ ᱠᱚᱲᱟ ᱞᱟᱹᱭ ᱠᱮᱜᱼᱟᱭ, ᱪᱤᱱᱤ, ᱜᱩᱲ, ᱨᱚᱥᱜᱩᱞᱟᱹ, ᱢᱟᱞᱯᱷᱟ, ᱡᱷᱤᱞᱯᱤ, ᱟᱨᱚ ᱮᱢᱟᱱ ᱛᱮᱭᱟᱜ ᱱᱚᱝᱠᱟ ᱡᱟᱦᱟᱸ ᱛᱤᱱᱟᱹᱜ ᱥᱤᱵᱤᱞ ᱡᱤᱱᱤᱥ ᱢᱮᱱᱟᱜᱼᱟ, ᱚᱱᱟ ᱠᱚ ᱡᱚᱛᱚ ᱞᱟᱹᱭ ᱯᱩᱨᱟᱹᱣ ᱠᱮᱜᱼᱟᱭ᱾ ᱟᱫᱚ ᱥᱟᱸᱜᱟᱛ ᱠᱩᱲᱤ ᱞᱟᱹᱭᱮᱜᱼᱟᱭ, ᱟᱪᱪᱷᱟ, ᱚᱠᱚᱭ ᱥᱟᱞᱟᱜ ᱮᱢ ᱨᱚᱯᱚᱲ ᱠᱟᱱᱟ ᱥᱮ ᱪᱮᱫ? ᱟᱫᱚ ᱥᱟᱸᱜᱟᱛ ᱠᱚᱲᱟ ᱞᱟᱹᱭᱮᱜᱼᱟ, ᱵᱟᱝᱟ, ᱟᱢ ᱥᱟᱞᱟᱜ ᱜᱤᱧ ᱨᱚᱯᱚᱲ ᱠᱟᱱᱟ᱾ ᱟᱢ ᱯᱟᱨᱟᱢ ᱞᱟᱹᱭᱮᱜᱼᱟ ᱥᱤᱵᱤᱞ ᱥᱤᱵᱤᱞ ᱠᱟᱛᱷᱟ ᱞᱟᱹᱭ ᱢᱮ, ᱚᱱᱟ ᱞᱟᱹᱜᱤᱫ ᱱᱚᱣᱟ ᱠᱷᱚᱱ ᱟᱨ ᱥᱤᱵᱤᱞ ᱡᱤᱱᱤᱥ ᱪᱮᱫ ᱢᱮᱱᱟᱜᱼᱟ? ᱪᱤᱱᱤ, ᱜᱩᱲ, ᱢᱟᱞᱯᱷᱟ, ᱡᱤᱞᱯᱤ, ᱨᱚᱥᱜᱩᱞᱟᱹ, ᱟᱨ ᱱᱚᱣᱟ ᱠᱷᱚᱱ ᱟᱨ ᱥᱤᱵᱤᱞ ᱥᱤᱵᱤᱞ ᱡᱤᱱᱤᱥ ᱪᱮᱫ ᱢᱮᱱᱟᱜᱼᱟ? ᱤᱱᱟᱹ ᱠᱷᱟᱱ ᱜᱮ ᱟᱹᱰᱤ ᱡᱳᱨᱮ ᱞᱟᱸᱫᱟ ᱠᱮᱜᱼᱟ᱾ ᱟᱨ ᱟᱫᱚ ᱞᱟᱹᱭᱮᱜᱼᱟ, "ᱱᱚᱝᱠᱟᱱ ᱥᱤᱵᱤᱞ ᱥᱤᱵᱤᱞ ᱠᱟᱛᱷᱟᱢ ᱞᱟᱹᱭᱟᱹᱧ ᱠᱟᱱᱟ ᱛᱮᱦᱮᱧ ᱫᱚ, ᱤᱧ ᱫᱚ ᱢᱟᱞᱩᱢ ᱜᱮ ᱵᱟᱝᱟ, ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾" ᱴᱷᱤᱠ, ᱢᱟ, ᱟᱨ ᱱᱚᱣᱟ ᱠᱟᱛᱷᱟ ᱠᱚᱨᱮ ᱠᱷᱚᱱ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱱᱟ ᱫᱚ ᱥᱟᱱᱟᱢ ᱠᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱛᱮᱦᱮᱧᱟᱜ ᱯᱷᱟᱹᱞᱛᱩ ᱠᱟᱛᱷᱟ ᱫᱚ ᱱᱚᱰᱮ ᱜᱮᱵᱚᱱ ᱢᱩᱪᱟᱹᱫᱟ᱾ ᱟᱨ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ, ᱢᱟ ᱛᱟᱦᱚᱞᱮ, ᱟᱨ ᱛᱮᱦᱮᱧ ᱫᱚ ᱩᱱᱟᱹᱜ ᱜᱮ, ᱱᱚᱣᱟ ᱜᱤᱧ ᱞᱟᱹᱭ ᱟᱵᱚᱱ ᱠᱟᱱᱟ᱾ ᱟᱨ ᱥᱟᱱᱟᱢ ᱠᱚᱜᱮ ᱵᱮᱥ ᱨᱮ ᱛᱟᱦᱮᱱ ᱛᱟᱵᱚᱱ ᱢᱟ, ᱥᱟᱱᱟᱢ ᱠᱚᱜᱮ ᱥᱟᱹᱜᱩᱱ ᱜᱚᱰ ᱟᱨ ᱡᱚᱦᱟᱨ᱾ ᱥᱟᱰᱮ ᱠᱟᱛᱮ ᱢᱟᱥᱮ ᱦᱚᱦᱚᱣᱟᱹᱧ ᱢᱮ, ᱫᱤᱣᱟᱱᱟ ᱫᱤᱣᱟᱱᱟ ᱜᱚᱨᱤ ᱵᱮᱱᱟᱣᱤᱧ᱾